ᱡᱚᱦᱟᱨ ᱜᱮ, ᱤᱧ ᱞᱟᱵᱟ ᱦᱟᱸᱥᱫᱟ᱾ ᱡᱚᱦᱟᱨ ᱜᱮ, ᱟᱹᱞᱤᱧ ᱞᱚᱛᱟ ᱦᱟᱸᱥᱫᱟ ᱠᱷᱩᱨᱟᱱᱟ᱾ ᱟᱨ ᱟᱹᱞᱤᱧ ᱛᱮᱦᱮᱧ ᱢᱤᱫᱴᱟᱝ ᱫᱚ ᱵᱟᱝ, ᱵᱟᱨᱭᱟ ᱟᱯᱰᱮᱴ ᱟᱹᱜᱩ ᱠᱟᱛᱮ ᱞᱤᱧ ᱦᱮᱡ ᱟᱠᱟᱱᱟ᱾ ᱯᱷᱟᱥᱴ ᱫᱚ ᱱᱚᱣᱟ ᱠᱟᱱᱟ ᱠᱤ ᱟᱹᱫᱤᱢ ᱯᱷᱤᱞᱢ ᱯᱨᱟᱭᱵᱷᱮᱴ ᱞᱤᱢᱤᱴᱮᱰ ᱯᱟᱥᱴᱟ ᱠᱷᱚᱱ ᱢᱤᱫᱴᱟᱝ ᱥᱮᱨᱮᱧ ᱦᱟᱸᱜ ᱦᱤᱡᱩᱜ ᱠᱟᱱᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱮ ᱨᱩᱯᱟ᱾ ᱟᱨ ᱚᱱᱟ ᱨᱮᱱ ᱡᱟᱦᱟᱸ ᱯᱨᱚᱰᱭᱩᱥᱟᱨ ᱢᱮᱱᱟᱜ ᱠᱤᱱᱟ, ᱩᱱᱠᱤᱱ ᱫᱚ ᱵᱩᱫᱷᱤᱨᱟᱢ ᱵᱮᱥᱨᱟ ᱟᱨ ᱥᱩᱥᱢᱟ ᱠᱩᱢᱟᱨᱤ᱾ ᱟᱨ ᱚᱱᱟᱨᱮ ᱢᱚᱛᱞᱚᱵ ᱥᱴᱟᱨ ᱠᱟᱥᱴ ᱫᱚ ᱢᱮᱱᱟᱜ ᱠᱚᱣᱟ ᱡᱟᱦᱟᱸ ᱞᱮᱠᱟ ᱠᱤ ᱞᱟᱠᱷᱟᱱ ᱫᱟ ᱮᱱᱰ ᱨᱩᱯᱟᱞᱤ ᱟᱨ ᱤᱱᱠᱟ ᱯᱷᱨᱮᱱᱰ᱾ हाँ, कौस्तव ना? हाँ। कौस्तव का भी फिल्म आ रहा है। हाँ। प्लीज जरूर देखिएगा। वो फिल्म नहीं, म्यूजिक वीडियो है एक ठो। या, हाँ। Music video. ᱛᱚ ᱚᱱᱟ ᱠᱷᱟᱹᱛᱤᱨ ᱜᱮ ᱠᱤ ᱞᱟᱹᱭ ᱟᱹᱞᱤᱧ, ᱚᱱᱟ ᱡᱟᱦᱟᱸ ᱰᱟᱭᱨᱮᱠᱴᱚᱨ ᱢᱮᱱᱟᱜ ᱠᱤᱱᱟ, ᱩᱱᱠᱤᱱ ᱫᱚ ᱦᱟᱸᱜ ᱨᱟᱡᱮᱱᱫᱨᱚ ᱥᱚᱨᱮᱱ, ᱰᱤᱳᱯᱤ ᱫᱚᱠᱤᱱ ᱛᱟᱦᱮᱸ ᱞᱮᱱᱟ ᱥᱚᱧᱡᱩ ᱢᱟᱨᱰᱤ ᱛᱟᱹᱠᱤᱱ, ᱟᱨ ᱮᱰᱤᱴ ᱟᱨ ᱰᱤᱟᱭ ᱫᱚ ᱯᱟᱞᱩ ᱦᱮᱢᱵᱨᱚᱢ ᱛᱟᱹᱠᱤᱱ ᱠᱤᱱ ᱠᱚᱨᱟᱣ ᱟᱠᱟᱫᱼᱟ᱾ ᱟᱨ ᱚᱱᱟᱨᱮ ᱢᱮᱱᱮᱡᱽᱢᱮᱱᱴ ᱞᱮᱠᱟ ᱛᱮᱫᱚ ᱤᱧᱤᱧ ᱠᱟᱹᱢᱤ ᱠᱟᱱ ᱛᱟᱦᱮᱸᱫ, ᱟᱨᱦᱚᱸ ᱟᱹᱰᱤᱜᱟᱱ ᱦᱚᱲ ᱠᱚ ᱠᱟᱹᱢᱤ ᱟᱠᱟᱫᱼᱟ᱾ ᱟᱨ ᱠᱚᱥᱛᱚᱵ ᱡᱟᱦᱟᱸ ᱞᱮᱠᱟ ᱜᱮ ᱪᱟᱭᱤᱞᱰ ᱟᱨᱴᱤᱥᱴ ᱢᱮᱱᱟᱭᱟ᱾ ᱟᱨ ᱛᱚ ᱚᱱᱟ ᱱᱟᱦᱟᱜ ᱱᱮᱠᱥᱴ ᱢᱚᱛᱞᱚᱵ 2-3 ᱰᱮᱡᱽ ᱨᱮ ᱱᱟᱦᱟᱜ ᱦᱤᱡᱩᱜ ᱠᱟᱱᱟ᱾ ᱛᱚ ᱣᱮᱴ ᱯᱮ, ᱥᱟᱱᱰᱮ ᱭᱟ ᱢᱟᱱᱰᱮ ᱛᱟᱠ ᱦᱤᱡᱩᱜᱼᱟ᱾ ᱟᱹᱫᱤᱢ ᱯᱷᱤᱞᱢ ᱯᱨᱟᱭᱵᱷᱮᱴ ᱞᱤᱢᱤᱴᱮᱰ ᱨᱮᱭᱟᱜ ᱡᱟᱦᱟᱱᱟᱜ ᱞᱤᱝᱠ ᱢᱮᱱᱟᱜᱼᱟ, ᱚᱱᱟ ᱫᱚ ᱞᱟᱛᱟᱨ ᱨᱮ ᱱᱟᱦᱟᱜ ᱤᱧ ᱫᱚᱦᱚ ᱟᱠᱟᱫ, ᱥᱮᱱ ᱠᱟᱛᱮ ᱪᱮᱠ ᱟᱣᱩᱴ ᱯᱮ᱾ ᱯᱨᱳᱢᱳ ᱦᱚᱸ ᱚᱞᱨᱮᱰᱤ ᱨᱤᱞᱤᱡᱽ ᱟᱠᱟᱱᱟ᱾ ᱥᱳ ᱧᱮᱞ ᱯᱮ ᱯᱨᱳᱢᱳ ᱪᱮᱫ ᱞᱮᱠᱟ ᱵᱩᱡᱷᱟᱹᱜ ᱠᱟᱱᱟ, ᱟᱨ ᱯᱷᱩᱞ ᱵᱷᱤᱰᱤᱭᱳ ᱟᱹᱰᱤ ᱱᱟᱯᱟᱭ ᱦᱩᱭ ᱟᱠᱟᱱᱟ᱾ ᱤᱧ ᱜᱮᱨᱮᱱᱴᱤᱧ ᱮᱢᱟ ᱯᱮ ᱠᱟᱱᱟ, ᱧᱮᱞ ᱯᱮ ᱱᱟᱦᱟᱜ᱾ ᱟᱨ ᱟᱹᱞᱤᱧ ᱛᱮᱦᱮᱧ ᱡᱟᱦᱟᱸ ᱱᱚᱰᱮ ᱞᱤᱧ ᱫᱩᱲᱩᱵ ᱟᱠᱟᱱᱟ, ᱚᱱᱟ ᱫᱚ ᱢᱚᱛᱞᱚᱵ ᱟᱹᱞᱤᱧᱟᱜ ᱱᱩᱭᱟᱜ ᱤᱱᱴᱟᱨᱵᱷᱤᱭᱩ ᱵᱷᱤᱰᱤᱭᱳ ᱛᱮᱦᱮᱧ ᱥᱩᱴ ᱦᱩᱭᱮᱱᱟ᱾ ᱥᱳ ᱚᱱᱟ ᱦᱚᱸ ᱱᱟᱦᱟᱜ 2-3 ᱫᱤᱱ ᱵᱷᱤᱛᱤᱨ ᱨᱮᱜᱮ ᱱᱟᱦᱟᱜ ᱦᱤᱡᱩᱜᱼᱟ᱾ ᱥᱳ ᱛᱟᱺᱜᱤ ᱯᱮ, ᱟᱨ ᱯᱷᱩᱞ ᱵᱷᱤᱰᱤᱭᱳ ᱱᱟᱦᱟᱜ ᱦᱤᱡᱩᱜ ᱞᱟᱹᱜᱤᱫ᱾ सो आप क्या बोलना चाहेंगे, आपका जो वीडियो आ रहा है? मेरा इंटरव्यू हो चुका है लोबो भैया के साथ, उन्होंने मेरा इंटरव्यू लिया है। पालू हेम्ब्रम भैया ने मेरा कैमरा शूट किया है और फ्यूज़न एक्स ने हमें, वहाँ पे हम लोग शूट किए हैं फ्यूज़न एक्स में, तो ज़रूर देखिएगा वो वाला। ठीक है, और इस वीडियो को? लाइक, शेयर, कमेंट, सब्सक्राइब और बेल आइकन को भी ज़रूर दबा दीजिएगा। ᱛᱚ ᱟᱹᱰᱤ ᱟᱹᱰᱤ ᱥᱟᱨᱦᱟᱣ᱾ ᱡᱟᱦᱟᱸᱭ ᱱᱩᱠᱤᱱ ᱠᱤᱱ ᱞᱟᱹᱭ ᱠᱮᱜᱼᱟ, ᱵᱟᱯᱮ ᱥᱚᱢᱡᱷᱟᱹᱣ ᱟᱠᱟᱱ ᱠᱷᱟᱱ ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱛᱟᱺᱜᱤ ᱨᱮ ᱛᱟᱦᱮᱱ ᱯᱮ᱾ ᱟᱨ ᱟᱹᱫᱤᱢ ᱯᱷᱤᱞᱢ ᱪᱮᱱᱮᱞ ᱨᱮᱭᱟᱜ ᱞᱤᱝᱠ ᱞᱟᱛᱟᱨ ᱨᱮ ᱢᱮᱱᱟᱜᱼᱟ, ᱥᱮᱱ ᱠᱟᱛᱮ ᱧᱮᱞ ᱯᱮ, ᱯᱨᱳᱢᱳ ᱚᱞᱨᱮᱰᱤ ᱟᱣᱩᱴ ᱟᱠᱟᱱᱟ᱾ ᱟᱨ ᱟᱹᱞᱤᱧᱟᱜ ᱵᱷᱤᱰᱤᱭᱳ ᱱᱤᱦᱟᱹᱛ ᱱᱟᱦᱟᱜ ᱧᱮᱞ ᱯᱮ ᱟᱨ ᱥᱮᱭᱟᱨ ᱯᱮ ᱱᱟᱦᱟᱜ᱾